ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱤᱧ ᱫᱚ ᱟᱹᱰᱤ ᱫᱩᱠ ᱨᱮ ᱢᱤᱱᱟᱹᱧᱟ ᱛᱮᱦᱮᱧ ᱫᱚ ᱛᱟᱵᱚ᱾ ᱟᱨ ᱛᱮᱦᱮᱧᱟᱜ ᱵᱷᱤᱰᱤᱭᱳ ᱡᱟᱦᱟᱸ ᱥᱮᱛᱟᱜ ᱨᱤᱧ ᱟᱯᱞᱳᱰ ᱞᱮᱜᱼᱟ, ᱚᱱᱟ ᱜᱩᱴᱮ ᱞᱮᱠᱟ ᱡᱟᱦᱟᱸ ᱵᱷᱤᱰᱤᱭᱳ ᱟᱯᱞᱳᱰ ᱞᱮᱱᱟ, ᱡᱮ ᱵᱮᱸᱜᱟᱲ ᱠᱚ, ᱦᱳᱭ, ᱵᱮᱸᱜᱟᱲ ᱠᱚ ᱱᱟᱦᱟᱜ ᱨᱚᱦᱚᱲ ᱵᱷᱤᱰᱤᱭᱳ, ᱚᱱᱟ ᱵᱷᱤᱰᱤᱭᱳ ᱰᱤᱞᱤᱴ ᱮᱱᱟ ᱛᱟᱵᱚ᱾ ᱢᱤᱫᱴᱟᱝ ᱦᱚᱯᱚᱱ ᱫᱷᱟᱨᱟ ᱵᱷᱩᱞ ᱠᱷᱟᱹᱛᱤᱨ ᱛᱮ ᱰᱤᱞᱤᱴ ᱮᱱᱟ ᱱᱟᱦᱟᱜ᱾ ᱛᱚ ᱟᱯᱞᱳᱰ ᱴᱷᱤᱠ ᱠᱟᱛᱮ ᱰᱤᱞᱤᱴ ᱮᱱᱟ ᱥᱮ, ᱟᱹᱰᱤ ᱢᱚᱱᱮᱨᱮ ᱟᱹᱰᱤ ᱠᱚᱥᱴᱚ ᱦᱚᱸ ᱵᱩᱡᱷᱟᱹᱜ ᱠᱟᱱᱟ᱾ ᱛᱚ ᱪᱮᱫ ᱪᱤᱠᱟᱹᱭᱟᱢ, ᱱᱤᱡᱮᱨᱟᱜ ᱜᱟᱹᱞᱛᱤ ᱠᱷᱟᱹᱛᱤᱨ ᱜᱮ ᱱᱟᱦᱟᱜ ᱰᱤᱞᱤᱴ ᱟᱠᱟᱱᱟ, ᱪᱮᱫ ᱦᱚᱸ ᱵᱟᱝ ᱠᱟᱱᱟ ᱚᱱᱟ ᱫᱚ᱾ ᱟᱨ ᱚᱱᱟ ᱜᱟᱹᱞᱛᱤ ᱰᱤᱞᱤᱴ ᱮᱱ ᱠᱷᱟᱹᱛᱤᱨ ᱚᱱᱟ ᱜᱟᱹᱞᱛᱤ ᱫᱚ ᱱᱟᱦᱟᱜ ᱤᱧ ᱴᱷᱤᱠᱟᱹ ᱧᱟᱢ ᱠᱮᱜᱼᱟ᱾ ᱟᱨ ᱫᱚᱦᱲᱟ ᱫᱚ ᱚᱱᱠᱟ ᱜᱟᱹᱞᱛᱤ ᱫᱚ ᱵᱟᱹᱧ ᱠᱚᱨᱟᱣᱟ᱾ ᱛᱚ ᱚᱱᱟ ᱜᱟᱹᱞᱛᱤ ᱫᱚ ᱦᱩᱭᱩᱜ ᱠᱟᱱᱟ, ᱵᱟᱹᱵᱩ ᱯᱮᱱᱴ ᱵᱟᱭ ᱦᱚᱨᱚᱜ ᱞᱮᱜᱼᱟ, ᱛᱚ ᱚᱱᱟ ᱪᱟᱭᱤᱞᱰ ᱥᱮᱯᱴᱤ ᱯᱚᱞᱤᱥᱤ ᱦᱮᱡ ᱮᱱᱟ, ᱚᱱᱟ ᱠᱷᱟᱹᱛᱤᱨ ᱚᱱᱟ ᱵᱷᱤᱰᱤᱭᱳ ᱫᱚ ᱱᱟᱦᱟᱜ ᱰᱤᱞᱤᱴ ᱮᱱᱟ ᱛᱟᱵᱚ᱾ ᱜᱷᱚᱱᱴᱮ ᱯᱚᱨᱮ ᱰᱤᱞᱤᱴ ᱟᱠᱟᱱᱟ, ᱵᱷᱤᱭᱩᱡᱽ ᱦᱮᱡ ᱞᱮᱱᱟ ᱛᱤᱱᱟᱹᱜ, 600 ᱛᱤᱱᱟᱹᱜ ᱦᱩᱭ ᱞᱮᱱᱟ ᱠᱚ, ᱛᱚ ᱰᱤᱞᱤᱴ ᱮᱱᱟ᱾ ᱧᱮᱞ ᱠᱮᱜᱼᱟᱹᱧ, ᱤᱢᱮᱞ ᱨᱮ ᱢᱮᱥᱮᱡᱽ ᱦᱮᱡ ᱮᱱᱟ ᱡᱮ ᱚᱱᱟ ᱫᱚ ᱱᱚᱣᱟ ᱪᱟᱭᱤᱞᱰ ᱥᱮᱯᱴᱤ ᱵᱟᱠᱷᱨᱟ ᱛᱮ ᱱᱟᱦᱟᱜ ᱚᱱᱟ ᱢᱤᱫᱴᱟᱝ ᱵᱷᱩᱞ ᱮᱱ ᱠᱷᱟᱹᱛᱤᱨ ᱛᱮ ᱱᱟᱦᱟᱜ ᱰᱤᱞᱤᱴ ᱮᱱᱟ᱾ ᱛᱚ ᱴᱷᱤᱠ ᱜᱮᱭᱟ, ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱚᱠᱚᱭ ᱠᱚ ᱱᱟᱦᱟᱜ ᱵᱟᱯᱮ ᱧᱮᱞ ᱞᱮᱫ, ᱩᱱᱠᱩ ᱢᱟ ᱵᱟᱯᱮ ᱧᱮᱞ ᱞᱮᱫ ᱜᱮᱭᱟ᱾ ᱟᱨ ᱵᱷᱩᱞ ᱢᱟ ᱵᱷᱩᱞ ᱩᱛᱟᱹᱨ ᱟᱠᱟᱱ ᱜᱮᱭᱟ, ᱟᱨ ᱢᱤᱥ ᱦᱚᱸ ᱢᱤᱥ ᱮᱱᱟ ᱛᱮᱦᱮᱧᱟᱜ ᱵᱞᱚᱜ ᱫᱚ ᱱᱟᱦᱟᱜ᱾ ᱛᱚ ᱟᱞᱚᱯᱮ ᱟᱹᱲᱤᱥᱚᱜᱼᱟ, ᱟᱨ ᱚᱠᱚᱭ ᱠᱚᱯᱮ ᱧᱮᱞ ᱞᱮᱫᱼᱟ ᱱᱟᱦᱟᱜ, ᱩᱱᱠᱩ ᱞᱟᱹᱜᱤᱫ ᱢᱟ ᱵᱮᱥ ᱜᱮᱭᱟ᱾ ᱟᱫᱚ ᱮ ᱵᱟ, ᱟᱨ ᱯᱮᱱᱴ ᱢᱤᱫ ᱨᱟᱦᱟᱧ ᱦᱚᱨᱚᱜᱟ ᱢᱮᱛᱟ ᱠᱚ ᱢᱮ᱾ ᱯᱮᱱᱴ ᱵᱟᱹᱧ ᱦᱚᱨᱚᱜ ᱞᱮᱫ ᱛᱮ ᱵᱷᱤᱰᱤᱭᱳ ᱛᱟᱹᱞᱤᱧ ᱰᱤᱞᱤᱴ ᱮᱱᱟ ᱢᱮᱱ ᱢᱮ᱾ ᱟᱨ ᱤᱧ ᱦᱚᱸ ᱩᱱᱟᱹᱜ ᱵᱟᱹᱧ ᱴᱷᱤᱠᱟᱹ ᱜᱚᱫ ᱞᱮᱫᱼᱟ, ᱚᱱᱟ ᱞᱟᱹᱜᱤᱫ ᱦᱚᱸ ᱰᱤᱞᱤᱴᱚᱜᱼᱟ ᱢᱮᱱᱛᱮ ᱵᱷᱤᱰᱤᱭᱳ ᱠᱚ᱾ ᱛᱚ ᱚᱱᱠᱟᱜᱮ ᱠᱮᱢᱮᱨᱟ ᱨᱮ ᱫᱮᱠᱷᱟᱣ ᱠᱤᱫᱟᱹᱧ, ᱚᱱᱟ ᱠᱷᱟᱹᱛᱤᱨ ᱛᱮ ᱠᱟᱹᱡ ᱵᱷᱩᱞ ᱦᱩᱭᱱᱟ᱾ ᱟᱫᱚ ᱢᱚᱱᱮᱨᱮ ᱫᱩᱠ ᱵᱩᱡᱷᱟᱹᱜ ᱠᱟᱱ ᱨᱮᱦᱚᱸ ᱢᱤᱫᱴᱟᱝ ᱥᱤᱠᱠᱷᱟ ᱧᱟᱢ ᱮᱱᱟ, ᱚᱱᱟᱜᱮ ᱨᱟᱹᱥᱠᱟᱹ ᱨᱮᱱᱟᱜ ᱠᱟᱛᱷᱟ᱾ ᱮᱠᱪᱩᱭᱮᱞᱤ ᱵᱟᱹᱵᱩ ᱢᱤᱫ ᱨᱟᱦᱟ ᱫᱟᱜ ᱯᱚᱴᱚᱢᱚᱜ ᱟᱭ ᱥᱮ, ᱚᱱᱟ ᱠᱷᱟᱹᱛᱤᱨ ᱛᱮ ᱮᱱᱮᱜᱮ ᱫᱟᱜ ᱯᱚᱴᱚᱢ ᱜᱚᱫ ᱞᱮᱱᱟᱭ ᱠᱷᱟᱹᱛᱤᱨ ᱛᱮ ᱯᱮᱱᱴ ᱱᱟᱜ ᱛᱩᱫ ᱞᱮᱫᱮᱭᱟᱞᱮ᱾ ᱟᱨ ᱩᱱ ᱡᱚᱦᱚᱜ ᱜᱮ ᱩᱱᱟᱹᱜ ᱵᱟᱹᱧ ᱩᱭᱦᱟᱹᱨ ᱜᱚᱫ ᱞᱮᱫᱼᱟ ᱡᱮ ᱢᱤᱫ ᱫᱷᱟᱣ ᱦᱚᱸ ᱛᱟᱦᱮᱱ ᱱᱚᱝᱠᱟ ᱜᱮ, ᱦᱟᱱᱮ ᱱᱚᱣᱟ ᱯᱚᱰᱟ ᱨᱮ ᱛᱟᱦᱮᱱ ᱡᱚᱦᱚᱜ ᱵᱟᱹᱵᱩᱧ ᱩᱢᱮ ᱠᱟᱱ ᱛᱟᱦᱮᱱ, ᱛᱚ ᱢᱟᱱᱮ ᱩᱢ ᱡᱚᱠᱷᱟᱜ ᱢᱟᱱᱮ ᱫᱚᱛᱚ ᱠᱚ ᱢᱟ ᱛᱩᱫ ᱢᱟ ᱦᱩᱭᱩᱜ ᱜᱮᱭᱟ ᱥᱮ, ᱛᱚ ᱛᱩᱫ ᱞᱮᱫᱟᱹᱧ ᱫᱚᱛᱚ ᱠᱚ᱾ ᱚᱱᱠᱟ ᱜᱮ ᱱᱚᱝᱜᱩ ᱟᱛᱮᱧ ᱜᱮ ᱩᱢᱮ ᱠᱟᱱ ᱛᱟᱦᱮᱱᱤᱧ, ᱛᱚ ᱚᱱᱟ ᱵᱷᱤᱰᱤᱭᱳ ᱦᱚᱸ ᱰᱤᱞᱤᱴ ᱞᱮᱱᱟ᱾ ᱛᱚ ᱤᱧ ᱢᱮᱱᱮᱫ ᱟᱹᱧ, ᱚᱱᱟ ᱢᱟ ᱰᱨᱮᱥ ᱠᱚ ᱯᱮᱱᱴ ᱠᱚ ᱠᱷᱩᱞᱟᱹᱣ ᱞᱮᱫᱟᱹᱧ ᱥᱮ, ᱛᱚ ᱱᱚᱣᱟ ᱢᱟ ᱰᱨᱮᱥ ᱢᱟ ᱦᱚᱨᱚᱜ ᱞᱮᱜᱼᱟ, ᱯᱮᱱᱴ ᱜᱮ ᱵᱟᱭ ᱦᱚᱨᱚᱜ ᱞᱮᱜᱼᱟ᱾ ᱛᱚ ᱩᱱᱟᱹᱜ ᱵᱟᱹᱧ ᱩᱭᱦᱟᱹᱨ ᱵᱟᱭ ᱦᱮᱡ ᱟᱹᱫᱤᱧᱟ ᱡᱮ ᱢᱟᱱᱮ ᱰᱨᱮᱥ ᱯᱮᱱᱴ ᱱᱤᱦᱟᱹᱛᱤ ᱫᱚᱨᱠᱟᱨ ᱜᱮ ᱢᱮᱱᱛᱮ, ᱡᱮ ᱯᱮᱱᱴ ᱨᱮᱦᱚᱸ, ᱯᱮᱱᱴ ᱵᱟᱝ ᱦᱚᱨᱚᱜ ᱨᱮᱦᱚᱸ ᱪᱟᱞᱟᱜ ᱜᱮᱭᱟ, ᱚᱱᱠᱟ ᱪᱮᱫ ᱪᱮᱫ ᱤᱧ ᱵᱷᱟᱹᱵᱤ ᱜᱮ ᱵᱟᱹᱧ ᱫᱟᱲᱮᱭᱟᱫᱟ ᱛᱮᱦᱮᱧ ᱫᱚ᱾ ᱟᱹᱰᱤ ᱟᱯᱥᱳᱥ ᱜᱤᱧ ᱵᱩᱡᱷᱟᱹᱣᱮᱫᱼᱟ᱾ ᱟᱫᱚ ᱡᱟᱦᱟᱸ ᱜᱚᱫ ᱟᱠᱟᱱ ᱜᱮ, ᱢᱤᱥ ᱢᱟ ᱢᱤᱥᱮᱱ ᱜᱮᱭᱟ᱾ ᱡᱟᱦᱟᱸ ᱪᱟᱞᱟᱣᱮᱱᱟ, ᱚᱱᱟ ᱢᱟ ᱵᱟᱭ ᱨᱩᱣᱟᱹᱲ ᱜᱮᱭᱟ᱾ ᱞᱤᱸᱡᱤᱱ ᱫᱟᱜ ᱫᱚ ᱟᱨ ᱫᱚᱲᱦᱟ ᱫᱚ ᱱᱟᱦᱟᱜ ᱵᱟᱭ ᱨᱩᱣᱟᱹᱲᱟ, ᱚᱱᱠᱟ ᱠᱟᱛᱷᱟ ᱦᱩᱭ ᱟᱠᱟᱱᱟ ᱛᱮᱦᱮᱧᱟᱜ ᱫᱚ᱾ ᱟᱫᱚ ᱜᱚᱢᱠᱮ ᱱᱟᱦᱟᱜ ᱵᱟᱹᱠᱤᱱ ᱵᱟᱲᱟᱭ ᱟᱠᱟᱫᱼᱟ, ᱩᱱᱠᱤᱱ ᱱᱟᱦᱟᱜ ᱨᱤᱡᱟᱨᱵᱷ ᱨᱮᱠᱤᱱ ᱪᱟᱞᱟᱣ ᱟᱠᱟᱱᱟ ᱨᱟᱭᱨᱚᱝᱯᱩᱨ᱾ ᱮ ᱵᱟ, ᱦᱮᱡ ᱞᱮᱱ ᱢᱮ ᱛᱚ᱾ ᱦᱟᱹᱱᱠᱩ, ᱦᱟᱹᱱᱠᱩ ᱧᱮᱞ ᱠᱚᱢᱮ, ᱦᱤᱡᱩᱜ ᱢᱮ ᱫᱮᱞᱟ᱾ ᱱᱚᱰᱮ, ᱱᱚᱰᱮ, ᱱᱚᱰᱮ ᱴᱩ ᱢᱮᱱᱟᱜ ᱠᱚᱣᱟ᱾ ᱦᱟᱹᱱᱠᱩ᱾ ᱦᱤᱡᱩᱜ ᱢᱮ ᱫᱮᱞᱟ᱾ ᱛᱚ ᱚᱠᱚᱭ ᱠᱚ ᱱᱟᱦᱟᱜ ᱵᱷᱤᱰᱤᱭᱳ ᱠᱚ ᱯᱮ ᱠᱚᱨᱟᱣᱮᱫᱼᱟ, ᱟᱨ ᱢᱟᱱᱮ ᱟᱵᱚ ᱠᱩᱲᱤ, ᱟᱵᱚᱨᱮᱱ ᱢᱟᱱᱮ ᱠᱩᱲᱤ ᱵᱚᱭᱦᱟ ᱠᱚᱧ ᱢᱮᱛᱟ ᱯᱮ ᱠᱟᱱᱟ ᱡᱮ ᱜᱤᱫᱽᱨᱟᱹ ᱠᱚ ᱵᱟᱝ ᱯᱮᱱᱴ ᱦᱚᱨᱚᱜ ᱟᱛᱮᱱ ᱫᱚ ᱵᱷᱤᱰᱤᱭᱳ ᱥᱟᱢᱱᱟ ᱛᱮ ᱱᱟᱦᱟᱜ ᱟᱞᱚᱯᱮ ᱟᱹᱜᱩ ᱠᱚᱣᱟ, ᱵᱟᱝᱠᱷᱟᱱ ᱫᱚ ᱰᱤᱞᱤᱴᱚᱜᱼᱟ ᱵᱷᱤᱰᱤᱭᱳ ᱠᱚ᱾ ᱟᱨ ᱤᱭᱩᱴᱩᱵᱽ ᱱᱚᱣᱟ ᱫᱚ ᱱᱟᱦᱟᱜ ᱵᱟᱭ ᱮᱞᱟᱣᱮᱫᱼᱟ, ᱚᱱᱟ ᱠᱷᱟᱹᱛᱤᱨ ᱛᱮ ᱤᱧᱤᱧ ᱵᱷᱩᱞ ᱠᱮᱜᱼᱟ᱾ ᱟᱫᱚ ᱚᱱᱟᱜᱤᱧ ᱞᱟᱹᱭ ᱟᱯᱮ ᱠᱟᱱᱟ, ᱟᱯᱮ ᱦᱚᱸ ᱚᱱᱠᱟ ᱵᱷᱩᱞ ᱟᱞᱚᱯᱮ ᱠᱚᱨᱟᱣᱟ᱾ ᱮ ᱵᱟ, ᱱᱚᱰᱮ ᱢᱮᱱ ᱢᱮ, ᱦᱮᱸ, ᱦᱟᱯᱮ, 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 ᱥᱩᱥᱩᱨ ᱵᱟᱝ ᱫᱚ᱾ ᱱᱚᱰᱮ ᱢᱮᱱ ᱢᱮ, ᱦᱮᱸ, ᱫᱤᱱᱤᱧ ᱯᱮᱱᱴᱚᱜᱼᱟ, ᱢᱤᱫ ᱨᱟᱦᱟᱧ ᱯᱮᱱᱴᱚᱜᱼᱟ, ᱢᱮᱱ ᱢᱮ᱾ ᱞᱟᱹᱭ ᱢᱮ᱾ ᱦᱳᱭ, ᱯᱮᱱᱴᱚᱜ ᱟᱹᱧ ᱫᱤᱱ᱾ ᱨᱟᱹᱜᱤ ᱜᱚᱫᱚᱜ ᱢᱮᱥᱮ ᱢᱟ, ᱢᱟ ᱨᱟᱹᱜᱤ ᱜᱚᱫᱚᱜ ᱢᱮ᱾ ᱢᱟ ᱨᱟᱹᱜᱤᱜ ᱢᱮ ᱢᱟ᱾ ᱦᱟᱭ᱾ ᱛᱮᱦᱮᱧ ᱫᱚ ᱵᱟᱹᱧ ᱯᱮᱱᱴ ᱞᱮᱱ ᱠᱷᱟᱹᱛᱤᱨ ᱛᱮ ᱵᱷᱤᱰᱤᱭᱳ ᱛᱟᱞᱮ ᱠᱚ ᱰᱤᱞᱤᱴ ᱠᱟᱫᱟ᱾ ᱢᱮᱱ ᱢᱮ᱾ ᱢᱟ ᱵᱟ, ᱢᱮᱱ ᱢᱮ᱾ ᱫᱤᱱᱤᱧ ᱯᱮᱱᱴᱚᱜᱼᱟ ᱢᱮᱛᱟ ᱠᱚ ᱢᱮ᱾ ᱦᱳᱭ᱾ ᱦᱳᱭ ᱢᱮᱛᱟ ᱠᱚᱢ, ᱦᱳᱭ᱾ ᱮᱭ᱾ ᱟᱨ ᱵᱷᱤᱰᱤᱭᱳ ᱨᱮ ᱛᱮᱦᱮᱧ ᱟᱡᱟᱜ ᱢᱩᱰ ᱵᱟᱹᱱᱩᱜ, ᱚᱱᱟ ᱠᱷᱟᱹᱛᱤᱨ ᱛᱮ ᱦᱟᱭ ᱦᱚᱸ ᱵᱟᱭ ᱦᱟᱭᱮᱜᱼᱟ᱾ ᱴᱷᱤᱠ ᱜᱮᱭᱟ ᱛᱚᱵᱮ, ᱟᱨ ᱪᱮᱫ ᱤᱧ ᱢᱮᱱᱟ, ᱩᱭᱦᱟᱹᱨ ᱢᱟ ᱦᱤᱡᱩᱜ ᱠᱟᱱᱟ, ᱟᱹᱰᱤ ᱵᱮᱥ ᱵᱞᱚᱜ ᱜᱮ ᱛᱟᱦᱮᱸ ᱠᱟᱱᱟ, ᱛᱚ ᱪᱟᱞᱟᱣ ᱮᱱᱟ, ᱰᱤᱞᱤᱴ ᱮᱱᱟ᱾ ᱢᱤᱫ ᱦᱚᱲᱮ ᱜᱚᱡ ᱮᱱ ᱞᱮᱠᱟᱧ ᱵᱩᱡᱷᱟᱹᱣ ᱜᱚᱫ ᱠᱮᱜᱼᱟ᱾ ᱟᱨ ᱱᱟᱦᱟᱜ ᱜᱚᱢᱠᱮ ᱱᱟᱦᱟᱜ ᱛᱟᱵᱚᱱᱤᱧ ᱞᱟᱹᱭᱟᱭ ᱠᱷᱟᱱ ᱱᱟᱦᱟᱜ ᱮ ᱢᱤᱛᱟᱹᱧᱟ, "ᱟᱢ ᱪᱮᱫ ᱠᱷᱟᱹᱛᱤᱨ ᱯᱮᱱᱴ ᱵᱟᱢ ᱦᱚᱨᱚᱜ ᱞᱮᱫᱟ?" ᱟᱨ ᱮᱱᱮ ᱜᱮ ᱫᱟᱜ ᱯᱚᱴᱚᱢ ᱞᱮᱱᱟᱭ ᱥᱮ, ᱚᱱᱟ ᱯᱮᱱᱴ ᱱᱟᱦᱟᱜ ᱛᱩᱫ ᱞᱮᱫᱮᱭᱟᱹᱧ᱾ ᱛᱚ ᱩᱱ ᱡᱚᱦᱚᱜ ᱜᱮ ᱵᱷᱤᱰᱤᱭᱳ ᱠᱚᱨᱟᱣᱮᱫ ᱤᱧ ᱛᱟᱦᱮᱱ, ᱚᱱᱟ ᱫᱚ ᱵᱟᱹᱧ ᱢᱟᱨᱠ ᱞᱮᱫᱼᱟ ᱡᱮ ᱵᱟᱹᱧ ᱯᱮᱱᱴ ᱟᱠᱟᱫᱮᱭᱟ ᱢᱮᱱᱛᱮ᱾ ᱟᱹᱰᱤ ᱠᱷᱟᱨᱟᱯ ᱵᱩᱡᱷᱟᱹᱜ ᱠᱟᱱᱟ᱾ MB ᱛᱚ MB ᱪᱟᱞᱟᱣ ᱮᱱᱟ, ᱯᱷᱤᱨ ᱤᱧᱨᱮᱱ ᱡᱟᱦᱟᱸ ᱛᱤᱱᱟᱹᱜ ᱜᱮ ᱟᱯᱮ ᱢᱮᱱᱟᱜ ᱯᱮᱭᱟ ᱱᱟᱦᱟᱜ, ᱡᱟᱦᱟᱸ ᱛᱤᱱᱟᱹᱜ ᱜᱮ ᱤᱧᱟᱹᱜ ᱵᱷᱤᱰᱤᱭᱳ ᱯᱮ ᱧᱮᱞᱮᱜᱼᱟ, ᱟᱯᱮᱭᱟᱜ ᱦᱚᱸ ᱢᱟᱱᱮ ᱛᱟᱺᱜᱤ ᱨᱮᱯᱮ ᱛᱟᱦᱮᱸ ᱠᱟᱱᱟ ᱡᱮ ᱛᱤᱱᱨᱮ ᱵᱷᱤᱰᱤᱭᱳ ᱦᱤᱡᱩᱜᱼᱟ ᱢᱮᱱᱛᱮ᱾ ᱛᱚ ᱡᱟᱦᱟᱸᱭ ᱠᱚ ᱟᱫᱷᱟ ᱠᱚ ᱢᱟᱯᱮ ᱧᱮᱞ ᱞᱮᱫ ᱜᱮᱭᱟ, ᱟᱫᱷᱟ ᱠᱚ ᱚᱠᱚᱭ ᱠᱚ ᱵᱟᱯᱮ ᱧᱮᱞ ᱞᱮᱫᱼᱟ ᱱᱟᱦᱟᱜ, ᱟᱹᱰᱤ ᱡᱳᱨ ᱫᱤᱞ ᱨᱮ ᱢᱟᱱᱮ ᱫᱷᱳᱠᱟᱧ ᱮᱢ ᱟᱠᱟᱫ ᱯᱮᱭᱟ, ᱛᱚ ᱥᱚᱨᱤ ᱤᱠᱟᱹ ᱠᱟᱹᱧ ᱯᱮ᱾ ᱟᱫᱚ ᱱᱟᱦᱟᱜ ᱱᱚᱝᱠᱟ ᱜᱟᱹᱞᱛᱤ ᱵᱟᱝ ᱦᱩᱭᱩᱜᱼᱟ᱾ ᱟᱨ ᱥᱴᱟᱱᱰ ᱵᱟᱹᱧ ᱥᱟᱵ ᱟᱠᱟᱫ ᱛᱮ ᱱᱚᱰᱮ ᱯᱩᱨᱟᱹ ᱦᱟᱹᱥᱩᱧ ᱠᱟᱱᱟ ᱛᱟᱵᱚ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱫ ᱟᱹᱧ᱾ ᱱᱚᱣᱟ ᱜᱮ ᱵᱞᱚᱜ ᱞᱮᱠᱟ ᱛᱮᱦᱮᱧ ᱫᱚ, ᱟᱨ ᱜᱟᱯᱟ ᱫᱚ ᱱᱟᱯᱟᱭ ᱵᱞᱚᱜ ᱱᱟᱦᱟᱜ ᱦᱤᱡᱩᱜᱼᱟ᱾ ᱛᱚᱵᱮ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾